ᱟᱪᱪᱷᱟ᱾ ᱞᱟᱭᱤᱵᱷ ᱪᱟᱹᱞᱩ ᱠᱟᱱᱟ᱾ ᱦᱮᱸ? ᱴᱷᱤᱠ᱾ ᱴᱮᱞᱤᱠᱟᱥᱴ᱾ ᱥᱟᱨᱱᱟ ᱛᱮᱯᱮ ᱯᱷᱳᱴᱳᱭᱮᱫ ᱞᱮᱭᱟ? ᱱᱚᱣᱟ ᱞᱟᱭᱤᱵᱷ ᱴᱮᱞᱤᱠᱟᱥᱴ᱾ ᱦᱟᱯᱮ, ᱤᱧ ᱯᱟᱨᱚᱢ ᱠᱤᱫᱤᱧ᱾ ᱦᱤᱡᱩᱜ ᱟᱢ᱾ ᱤᱧ ᱯᱟᱨᱚᱢ ᱠᱤᱫᱤᱧ᱾ ᱞᱟᱭᱤᱵᱷ ᱪᱟᱹᱞᱩ ᱠᱟᱱᱟ, DSM production. Hello ᱵᱚᱭᱦᱟ, ᱤᱧ ᱤᱭᱟᱹ ᱟᱢᱟ ᱢᱮᱱᱛᱮ ᱱᱚ᱾ ᱠᱚᱢᱮᱱᱴ ᱥᱟᱢᱟᱹᱧ ᱢᱮᱱᱛᱮ ᱱᱚ᱾ ᱟᱹᱲᱤᱥ ᱮᱱᱟᱹᱧ, ᱯᱩᱨᱟᱹᱯᱩᱨᱤ ᱟᱹᱲᱤᱥ ᱮᱱᱟᱹᱧ᱾ ᱤᱱᱟᱹᱜ ᱜᱮ ᱯᱷᱳᱴᱳᱧ ᱟᱹᱲᱤᱥ ᱮᱱᱟ᱾ ᱦᱳᱭ᱾ ᱟᱹᱰᱤ ᱢᱚᱡᱽ ᱦᱩᱭ ᱠᱟᱱᱟ ᱛᱮᱦᱮᱧᱟᱜ ᱯᱨᱟᱭᱤᱡᱽ᱾ ᱤᱭᱟᱹ ᱧᱚᱜ ᱢᱮ, ᱞᱟᱭᱤᱠ ᱧᱚᱜ ᱠᱟᱜ ᱢᱮ᱾ ᱞᱟᱭᱤᱵᱷ ᱪᱟᱹᱞᱩ ᱠᱟᱱᱟ ᱭᱟ᱾ ᱦᱮᱸ? ᱱᱚᱣᱟ ᱱᱚᱝᱠᱟ ᱜᱮ, ᱱᱚᱣᱟ ᱠᱷᱟᱱ ᱮᱱᱟᱝ ᱴᱷᱤᱠ ᱧᱮᱞᱚᱜᱼᱟ᱾ ᱵᱟᱡᱮ ᱞᱟᱭᱤᱵᱷ᱾ ᱦᱮᱸ? ᱪᱮᱫ ᱞᱮᱠᱟ ᱛᱟᱵᱚ? ᱥᱟᱱᱟᱢ ᱠᱚ ᱵᱮᱥ ᱜᱮ ᱢᱮᱱᱟᱜ ᱯᱮᱭᱟ ᱛᱚ? ᱪᱟᱹᱞᱩ ᱟᱠᱟᱱᱟ ᱛᱮᱦᱮᱧ ᱟᱯᱮ ᱯᱨᱟᱭᱤᱡᱽ ᱞᱮ ᱡᱚᱢᱮᱜᱼᱟ᱾ ᱦᱟᱱᱛᱮ ᱤᱫᱤ ᱢᱮᱛᱟᱢ ᱱᱚᱣᱟ ᱠᱚ᱾ ᱟᱨ ᱥᱤᱵᱚ ᱚᱠᱟᱨᱮ, ᱥᱤᱵᱚ? ᱵᱟᱝ, ᱤᱭᱟᱹ ᱫᱚ ᱵᱟᱹᱪᱩᱜ᱾ ᱳᱭ, ᱴᱟᱴᱟ ᱧᱚᱜ ᱢᱮ, ᱴᱟᱴᱟ ᱧᱚᱜ ᱢᱮ᱾ ᱦᱟᱭ, ᱦᱟᱭ ᱢᱮ, ᱦᱟᱭ ᱢᱮ᱾ ᱢᱟ᱾ ᱦᱟᱭ ᱢᱮ᱾ ᱵᱚᱛᱚᱨᱚᱜ ᱠᱟᱱᱟ᱾ ᱪᱟᱹᱞᱩ ᱠᱟᱱᱟ, ᱟᱲᱟᱜ ᱠᱟᱱᱟ᱾ ᱧᱮᱞᱚᱜ ᱠᱟᱱᱟ ᱠᱚ, ᱟᱯᱮ ᱜᱚᱴᱟ ᱯᱮ ᱧᱮᱞᱚᱜ, ᱜᱚᱴᱟ ᱫᱤᱥᱚᱢ ᱦᱚᱲ ᱠᱚ ᱧᱮᱞᱮᱫ ᱯᱮᱭᱟ᱾ ᱦᱮᱸ, ᱥᱟᱹᱨᱤ ᱜᱮ? ᱱᱩᱭ ᱜᱮ ᱫᱚ᱾ ᱱᱟᱥᱮᱱᱟᱜ ᱰᱷᱤᱞᱟᱹᱜ ᱠᱟᱱᱟ ᱯᱟᱞᱮ᱾ ᱱᱟᱥᱮᱱᱟᱜ ᱤᱭᱟᱹ᱾ ᱦᱳᱭ᱾ ᱱᱟᱥᱮᱱᱟᱜ ᱰᱷᱤᱞᱟᱹᱜ ᱠᱟᱱᱟ᱾ ᱟᱢᱤᱧ ᱯᱷᱳᱴᱳ ᱢᱮᱭᱟ᱾ ᱞᱟᱭᱤᱵᱷ ᱪᱟᱹᱞᱩ ᱠᱟᱱᱟ ᱛᱟᱵᱚ᱾ ᱜᱷᱟᱱᱴᱟ ᱜᱷᱟᱱᱴᱟ ᱧᱚᱜ ᱢᱮ, ᱱᱚᱜᱼᱚ ᱱᱚᱝᱠᱟ ᱱᱤᱛᱚᱜ ᱨᱟᱥᱮ ᱠᱚᱜᱮ ᱮᱢ ᱵᱟᱲᱟ ᱦᱩᱭᱩᱜ ᱠᱟᱱᱟ᱾ ᱛᱚᱠᱷᱚᱱ ᱫᱚ ᱮᱱᱠᱷᱟᱱ ᱴᱷᱤᱠ ᱜᱮᱭᱟ ᱛᱚ᱾ ᱦᱮᱸ, ᱨᱟᱹᱥᱠᱟᱹ ᱨᱚᱢᱚᱡᱽ ᱡᱚᱢ ᱧᱩ ᱪᱟᱹᱞᱩ ᱟᱠᱟᱱᱟ᱾ ᱞᱟᱛᱟᱨ ᱡᱚᱢ ᱢᱮ, ᱢᱟᱹᱢᱤ᱾ ᱟᱞᱮ ᱦᱚᱸ ᱯᱷᱳᱴᱳ ᱧᱚᱜ ᱞᱮ ᱵᱟᱹᱵᱩ ᱠᱚᱲᱟ᱾